ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱧᱮᱞ ᱦᱚᱪᱚᱭᱮᱫ ᱯᱮᱭᱟ, ᱢᱤᱫᱴᱮᱱ ᱱᱚᱝᱠᱟᱱ ᱟᱛᱳ ᱨᱤᱧ ᱟᱹᱜᱩ ᱟᱠᱟᱫ ᱯᱮᱭᱟ, ᱡᱮ ᱵᱚᱞᱮ ᱢᱟᱹᱡᱷᱤ ᱛᱷᱟᱱ ᱫᱚᱠᱚ ᱰᱷᱤᱞᱟᱹᱣ ᱟᱠᱟᱫᱟ ᱟᱨ ᱥᱚᱨᱚᱥᱚᱛᱤ ᱢᱟᱭ ᱫᱚᱠᱚ ᱯᱩᱡᱟᱹᱣᱟᱭ ᱠᱟᱱᱟ᱾ ᱱᱤᱭᱟᱹ ᱟᱛᱳ ᱠᱟᱱᱟ ᱯᱤᱯᱨᱟᱹ, ᱰᱟᱱᱰᱠᱷᱚᱨᱟ ᱵᱞᱚᱠ ᱯᱟᱲᱟᱜ ᱠᱟᱱᱟ, ᱡᱮᱞᱟ ᱠᱟᱴᱷᱤᱭᱟᱨ᱾ ᱟᱯᱮᱧ ᱧᱮᱞ ᱦᱚᱪᱚᱭᱮᱫ ᱯᱮ ᱱᱤᱭᱟᱹ ᱥᱚᱨᱚᱥᱚᱛᱤ ᱯᱩᱡᱟᱹ, ᱚᱱᱟ ᱯᱩᱡᱟᱹᱣᱟᱭ ᱠᱟᱱᱟ ᱠᱚ᱾ ᱟᱨ ᱚᱱᱟ ᱟᱲᱮᱜᱮ, ᱡᱟᱥᱴ ᱚᱱᱟ ᱟᱲᱮ ᱨᱮᱜᱮ, ᱚᱱᱟ ᱵᱟᱡᱟᱨ ᱟᱲᱮ ᱨᱮᱜᱮ ᱦᱟᱱᱮ ᱡᱮ ᱫᱟᱨᱮ ᱧᱮᱞᱚᱜ ᱠᱟᱱ, ᱚᱱᱟ ᱫᱟᱨᱮ ᱨᱮᱜᱮ ᱢᱟᱹᱡᱷᱤ ᱛᱷᱟᱱ ᱠᱟᱱ ᱛᱟᱠᱚᱣᱟ ᱚᱱᱟ ᱫᱟᱨᱮ ᱫᱚ᱾ ᱞᱮᱠᱤᱱ ᱟᱯᱮ ᱧᱮᱞ ᱫᱟᱲᱮᱭᱟᱜ ᱠᱟᱱᱟ ᱯᱮ, ᱡᱟᱫᱟᱛᱟᱨ ᱢᱟᱹᱡᱷᱤ ᱛᱷᱟᱱ ᱫᱚᱠᱚ ᱰᱷᱤᱞᱟᱹᱣ ᱠᱟᱫᱟ ᱟᱨ ᱥᱚᱨᱚᱥᱚᱛᱤ ᱯᱩᱡᱟᱹ ᱢᱟᱭ ᱫᱚᱠᱚ ᱯᱩᱡᱟᱹᱣᱟᱭ ᱠᱟᱱᱟ᱾ ᱟᱨ ᱫᱮᱞᱟ ᱧᱮᱞ ᱦᱚᱪᱚᱭᱮᱫ ᱯᱮ ᱪᱮᱠᱟ ᱠᱚ ᱮᱱᱮᱡ ᱠᱟᱱᱟ, ᱚᱱᱟ ᱵᱚᱞᱮ ᱥᱚᱨᱦᱟᱭ ᱠᱚ ᱮᱱᱮᱡ ᱠᱟᱱᱟ ᱟᱨ ᱠᱚ ᱮᱱᱮᱡ ᱟᱭ ᱠᱟᱱᱟ ᱥᱚᱨᱚᱥᱚᱛᱤ ᱢᱟᱭ᱾ ᱫᱮᱞᱟᱧ ᱧᱮᱞ ᱦᱚᱪᱚᱭᱮᱫ ᱯᱮ ᱞᱟᱹᱜᱤᱫ᱾ ᱮᱱᱮᱡ ᱠᱟᱱᱟ ᱠᱚ, ᱥᱚᱨᱦᱟᱭ ᱨᱮᱠᱚ, ᱥᱚᱨᱦᱟᱭ ᱠᱚ ᱪᱟᱹᱞᱩ ᱠᱟᱫᱟ, ᱥᱚᱨᱦᱟᱭ ᱥᱮᱨᱮᱧ ᱠᱚ ᱪᱟᱹᱞᱩ ᱠᱟᱫᱟ ᱠᱚ, ᱮᱱᱮᱡ ᱡᱚᱝ ᱠᱟᱱᱟ᱾ ᱱᱤᱭᱟᱹᱧ ᱢᱤᱭᱩᱴ ᱠᱟᱫᱟ ᱡᱚ ᱵᱚᱞᱮ ᱤᱭᱩᱴᱩᱵᱽ ᱨᱮ ᱠᱚᱯᱤᱨᱟᱭᱤᱴ ᱵᱟᱝ ᱦᱤᱡᱩᱜ, ᱤᱥᱞᱤᱭᱮ᱾ ᱛᱚ ᱟᱯᱮ ᱧᱮᱞ ᱦᱚᱪᱚᱭᱮᱫ ᱯᱮᱭᱟ ᱵᱚᱞᱮ ᱯᱩᱨᱟᱹ ᱫᱷᱩᱢᱫᱷᱟᱢ ᱛᱮ ᱥᱚᱨᱚᱥᱚᱛᱤ ᱢᱟᱱᱟᱣ ᱫᱮᱭᱟ ᱠᱚ ᱟᱨ ᱠᱚ ᱯᱩᱡᱟᱹᱣᱟᱭ ᱠᱟᱱᱟ ᱟᱨ ᱥᱚᱸᱜᱮ ᱥᱚᱸᱜᱮ ᱫᱚ ᱥᱟᱶ ᱥᱟᱶ ᱛᱮᱠᱚ ᱮᱱᱮᱡ ᱟᱭ ᱠᱟᱱᱟ᱾ ᱚᱱᱟ ᱦᱚᱸ ᱟᱵᱚᱣᱟᱜ ᱫᱚᱝ ᱞᱟᱜᱽᱬᱮ ᱮᱱᱮᱡ ᱥᱮᱨᱮᱧ ᱠᱟᱱᱟ ᱠᱚ᱾ ᱥᱚᱨᱦᱟᱭ ᱠᱚ ᱮᱱᱮᱡ ᱠᱟᱱᱟ, ᱯᱮ ᱧᱮᱞ ᱫᱟᱲᱮᱭᱟᱠᱚ ᱠᱟᱱᱟ ᱰᱤᱡᱮ ᱛᱟᱞᱟ ᱠᱷᱚᱡ᱾ ᱚᱱᱟ ᱯᱤᱯᱨᱟᱹ ᱟᱛᱳ ᱨᱮᱱ ᱫᱚ ᱟᱹᱰᱤ ᱫᱷᱩᱢᱫᱷᱟᱢ ᱛᱮ ᱯᱨᱚᱛᱮᱠ ᱥᱟᱞ ᱠᱚ ᱢᱟᱱᱟᱣ ᱮᱫᱟ᱾ ᱟᱨ ᱦᱮᱸᱜᱼᱮ ᱱᱚᱝᱠᱟ ᱠᱚ ᱯᱩᱡᱟᱹ ᱯᱟᱴ ᱮᱫᱟ᱾ ᱟᱨ ᱢᱟᱹᱡᱷᱤ ᱛᱷᱟᱱ ᱫᱚᱠᱚ ᱫᱮᱭᱟᱣ ᱠᱟᱫᱟ, ᱡᱚ ᱫᱟᱨᱮ ᱠᱟᱱᱟ, ᱚᱱᱟ ᱢᱟᱹᱡᱷᱤ ᱛᱷᱟᱱ ᱠᱟᱱ ᱛᱟᱠᱚᱣᱟ᱾ ᱟᱨ ᱥᱚᱨᱚᱥᱚᱛᱤ ᱫᱚᱠᱚ ᱯᱩᱡᱟᱹᱣᱟᱭ ᱠᱟᱱᱟ, ᱢᱟᱹᱡᱷᱤ ᱛᱷᱟᱱ ᱫᱚᱠᱚ ᱫᱮᱭᱟᱣ ᱠᱟᱫᱟ᱾ ᱪᱮᱫ ᱞᱮᱠᱟᱱ ᱦᱚᱲ ᱦᱮᱱᱟᱜ ᱠᱚᱣᱟ ᱟᱵᱚ ᱥᱟᱱᱛᱟᱲ ᱥᱚᱢᱟᱡᱽ ᱨᱮᱱ? ᱟᱨ ᱵᱚᱱ ᱢᱮᱱᱟ ᱟᱵᱚ ᱛᱚᱣᱟ ᱞᱮᱠᱟᱱ ᱥᱟᱱᱛᱟᱲ ᱥᱚᱢᱟᱡᱽ, ᱠᱷᱩᱫᱟᱜ ᱫᱷᱚᱨᱚᱢ ᱫᱚᱠᱚ ᱤᱠᱟᱹ ᱠᱟᱜ ᱠᱟᱱᱟ, ᱮᱴᱟᱜ ᱫᱷᱚᱨᱚᱢ ᱫᱚᱠᱚ ᱟᱯᱱᱟᱨ ᱮᱫᱟ᱾ ᱥᱮᱫᱟᱭ ᱠᱷᱚᱡ ᱜᱮ ᱢᱮᱱᱟᱜ ᱛᱟᱵᱚᱱᱟ ᱢᱟᱹᱡᱷᱤ ᱵᱮᱵᱚᱥᱛᱷᱟ ᱥᱮ ᱢᱟᱹᱡᱷᱤ ᱛᱷᱟᱱ᱾ ᱟᱛᱳ ᱨᱮᱵᱚᱱ ᱵᱮᱱᱟᱣ ᱠᱟᱜ ᱠᱟᱱᱟ ᱢᱟᱹᱡᱷᱤ ᱛᱷᱟᱱ, ᱞᱮᱠᱤᱱ ᱚᱱᱟ ᱢᱟᱹᱡᱷᱤ ᱛᱷᱟᱱ ᱨᱮᱱᱟᱜ ᱠᱳᱭ ᱵᱷᱮᱞᱩ ᱵᱟᱵᱚᱱ ᱫᱚᱦᱚᱭᱮᱫᱟ᱾ ᱢᱟᱹᱡᱷᱤ ᱛᱷᱟᱱ ᱟᱵᱚ ᱵᱷᱮᱞᱩ ᱵᱟᱵᱚᱱ ᱫᱚᱦᱚᱣᱟᱭ ᱠᱷᱟᱱ ᱫᱚ ᱪᱮᱫ ᱟᱫᱚ ᱢᱟᱹᱡᱷᱤ ᱛᱷᱟᱱ ᱟᱵᱚ ᱵᱷᱮᱞᱩᱭ ᱫᱚᱦᱚ ᱵᱚᱱᱟ? ᱵᱟᱝ᱾ ᱟᱫᱚ ᱚᱱᱠᱟ ᱜᱮ ᱟᱵᱚ ᱦᱚᱸ ᱟᱹᱯᱩᱜ ᱴᱟᱯᱟᱜ ᱜᱮ ᱢᱮᱱᱟᱜ ᱵᱚᱱᱟ᱾ ᱪᱮᱫ ᱞᱮᱠᱟ ᱢᱟᱹᱡᱷᱤ ᱛᱷᱟᱱ ᱢᱮᱱᱟᱜᱼᱟ ᱟᱹᱯᱩᱜ ᱴᱟᱯᱟᱜ, ᱚᱱᱠᱟ ᱟᱵᱚ ᱦᱚᱲ ᱦᱚᱸ ᱟᱹᱯᱩᱜ ᱴᱟᱯᱟᱜ ᱦᱮᱱᱟᱜ ᱵᱚᱱᱟ᱾ ᱱᱩᱠᱩ ᱧᱮᱞ ᱠᱚᱢ, ᱮᱴᱟᱜ ᱥᱮᱫ ᱱᱩᱠᱩ ᱦᱚᱲ ᱠᱚ ᱪᱟᱞᱟᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱪᱤᱠᱟᱹᱛᱮ ᱵᱟᱭ ᱢᱮᱛᱟᱢᱟ ᱫᱤᱠᱩ ᱦᱚᱸ ᱵᱚᱞᱮ ᱱᱩᱠᱩ ᱫᱚᱠᱚ ᱦᱤᱱᱫᱩ ᱠᱟᱱ ᱜᱮᱭᱟ? ᱟᱢ ᱯᱩᱨᱟᱹ ᱫᱷᱚᱨᱚᱢ ᱛᱮᱢ ᱥᱟᱯᱳᱨᱴᱟᱭ ᱠᱟᱱᱟ, ᱟᱫᱚ ᱵᱟᱭ ᱢᱮᱱ ᱜᱮᱭᱟ ᱠᱚ ᱱᱩᱠᱩ ᱟᱹᱫᱤᱵᱟᱹᱥᱤ ᱫᱚᱠᱚ ᱦᱤᱱᱫᱩ ᱠᱟᱱ ᱜᱮᱭᱟ᱾ ᱟᱯᱮ ᱧᱮᱞ ᱯᱮ, ᱥᱟᱡᱟᱣ ᱥᱟᱯᱲᱟᱣ ᱟᱵᱚᱣᱟᱜ ᱡᱚᱛᱚ ᱟᱞᱟᱜᱽ ᱜᱮᱭᱟ, ᱵᱟᱯᱞᱟ ᱵᱤᱦᱟᱹ ᱟᱞᱟᱜᱽ ᱜᱮᱭᱟ, ᱡᱚᱛᱚᱣᱟᱜ ᱟᱞᱟᱜᱽ ᱜᱮᱭᱟ᱾ ᱞᱮᱠᱤᱱ ᱟᱵᱚ ᱥᱚᱢᱟᱡᱽ ᱛᱟᱞᱟ ᱨᱮᱱ ᱦᱚᱲᱟᱜ ᱪᱮᱫ ᱠᱚ ᱪᱮᱠᱟᱭᱮᱫᱟ? ᱛᱤᱱᱟᱹᱜ ᱨᱟᱹᱥᱠᱟᱹ ᱡᱚᱝ ᱠᱟᱱᱟ, ᱛᱤᱱᱟᱹᱜ ᱢᱚᱡᱽ ᱛᱮᱠᱚ ᱨᱟᱹᱥᱠᱟᱹ ᱡᱚᱝ ᱠᱟᱱᱟ᱾ ᱞᱮᱠᱤᱱ ᱱᱤᱭᱟᱹ ᱟᱵᱚ ᱦᱚᱲ ᱵᱟᱵᱚᱱ ᱵᱩᱡᱷᱟᱹᱣᱟ᱾ ᱟᱯᱮ ᱛᱤᱱᱟᱹᱜ ᱱᱤᱭᱟᱹ ᱵᱷᱤᱰᱤᱭᱳ ᱯᱮ ᱧᱮᱞ ᱠᱮᱫᱟ, ᱥᱟᱭᱟᱫ ᱯᱮ ᱵᱩᱡᱷᱟᱹᱣ ᱠᱮᱫ ᱜᱮᱭᱟ᱾ ᱵᱩᱡᱷᱟᱹᱣ ᱠᱮᱫ ᱠᱷᱟᱡ ᱫᱚ ᱡᱟᱫᱟ ᱥᱮ ᱡᱟᱫᱟ ᱥᱮᱭᱟᱨ ᱯᱮ᱾ ᱟᱨ ᱟᱯᱮ ᱦᱚᱸ ᱱᱤᱝᱠᱟ ᱢᱟᱹᱡᱷᱤ ᱛᱷᱟᱱ ᱫᱚ ᱟᱞᱚᱯᱮ ᱟᱲᱟᱜ, ᱟᱯᱮ ᱰᱷᱟᱹᱞᱤ ᱟᱹᱣᱲᱤ ᱜᱮ ᱟᱞᱚᱯᱮ ᱟᱲᱟᱜ ᱜᱤᱰᱤ ᱠᱟᱜᱼᱟ ᱱᱩᱠᱩ ᱦᱚᱲ ᱞᱮᱠᱟ ᱫᱚ᱾ ᱢᱟᱹᱡᱷᱤ ᱛᱷᱟᱱ ᱠᱚ ᱤᱠᱟᱹ ᱜᱤᱰᱤ ᱠᱮᱫᱟ, ᱞᱮᱠᱤᱱ ᱥᱚᱨᱚᱥᱚᱛᱤ ᱫᱚᱠᱚ ᱟᱯᱱᱟᱨ ᱠᱮᱫᱮᱭᱟ᱾ ᱪᱮᱫ ᱮᱢ ᱢᱮᱛᱟᱣ ᱠᱚᱣᱟ? ᱟᱨ ᱟᱯᱮ ᱠᱚᱢᱮᱱᱴ ᱵᱚᱠᱥ ᱨᱮ ᱞᱟᱹᱭ ᱯᱮ, ᱱᱩᱠᱩ ᱴᱷᱤᱠ ᱠᱚ ᱠᱟᱹᱢᱤᱭᱮᱫᱟ ᱥᱮ ᱢᱚᱡᱽ ᱠᱚ ᱠᱟᱹᱢᱤᱭᱮᱫᱟ ᱥᱮ ᱵᱟᱹᱲᱤᱡ ᱠᱚ ᱠᱟᱹᱢᱤᱭᱮᱫᱟ, ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱢᱚᱡᱽ ᱧᱚᱜ ᱦᱟᱹᱵᱤᱡ ᱯᱮ ᱧᱮᱞ ᱠᱮᱫ ᱠᱷᱟᱡ ᱫᱚ ᱵᱷᱤᱰᱤᱭᱳ ᱦᱚᱸ ᱥᱟᱵᱥᱠᱨᱟᱭᱤᱵ ᱠᱟᱜ ᱯᱮ ᱟᱨ ᱞᱟᱭᱤᱠ ᱠᱟᱜ ᱯᱮ ᱟᱨ ᱡᱟᱫᱟ ᱥᱮ ᱡᱟᱫᱟ ᱥᱮᱭᱟᱨ ᱯᱮ᱾ ᱢᱟ ᱛᱚᱵᱮ ᱡᱚᱦᱟᱨ ᱜᱮ, ᱧᱟᱯᱟᱢᱚᱜ ᱵᱚᱱ ᱮᱴᱟᱜ ᱵᱷᱤᱰᱤᱭᱳ ᱨᱮ᱾